ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱟᱯᱮ ᱠᱤᱪᱷᱩ ᱫᱤᱱ ᱞᱟᱦᱟ ᱯᱮ ᱵᱟᱲᱟᱭ ᱛᱟᱵᱚᱱ ᱜᱮᱭᱟ ᱡᱮ ᱟᱵᱚ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱚ ᱨᱟᱢᱜᱚᱲ ᱡᱮᱞᱟ ᱨᱮ ᱱᱮᱢᱨᱟ ᱟᱛᱳ ᱨᱮ ᱟᱵᱚ ᱡᱟᱦᱟᱸ ᱫᱤᱥᱚᱢ ᱜᱩᱨᱩ ᱥᱤᱵᱩ ᱥᱚᱨᱮᱱᱟᱜ ᱡᱚᱱᱚᱢ ᱥᱛᱷᱚᱞ ᱥᱮ ᱯᱮ ᱢᱮᱱ ᱫᱟᱲᱮᱭᱟᱜᱼᱟ ᱵᱩᱠᱟᱹ ᱛᱚᱯᱟ, ᱛᱚ ᱚᱸᱰᱮ ᱚᱠᱚᱭ ᱠᱚ ᱱᱮᱛᱟ ᱠᱚ ᱦᱮᱡ ᱞᱮᱱ ᱛᱟᱵᱚᱱᱟ ᱟᱨ ᱚᱱᱟ ᱥᱤᱵᱩ ᱥᱚᱨᱮᱱᱟᱜ ᱥᱨᱟᱫᱷ ᱠᱟᱨᱟᱢ ᱨᱮ ᱚᱠᱚᱭ ᱠᱚ ᱚᱸᱰᱮ ᱥᱚᱢᱢᱮᱞᱚᱱ ᱠᱚ ᱦᱟᱛᱟᱣ ᱞᱮᱫᱟ, ᱚᱠᱚᱭ ᱠᱚ ᱚᱸᱰᱮ ᱠᱚ ᱦᱮᱡ ᱞᱮᱱᱟ ᱠᱚ, ᱦᱮᱢᱚᱱᱛ ᱥᱚᱨᱮᱱ ᱥᱟᱶ ᱚᱠᱚᱭ ᱠᱚᱠᱚ ᱧᱟᱯᱟᱢ ᱞᱮᱱᱟ, ᱚᱱᱟ ᱠᱚᱜᱮ ᱱᱤᱭᱟᱹ ᱵᱷᱤᱰᱤᱭᱳ ᱨᱮᱵᱚᱱ ᱧᱮᱞᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱟᱨ ᱡᱟᱦᱟᱸᱭ ᱠᱚᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱨᱟᱡᱽᱱᱟᱛᱷ ᱥᱤᱝ, ᱡᱟᱦᱟᱸᱭ ᱫᱚ ᱯᱩᱨᱟᱹ ᱵᱷᱟᱨᱚᱛ ᱫᱤᱥᱚᱢ ᱨᱮᱱ ᱨᱟᱠᱪᱷᱟ ᱢᱚᱱᱛᱨᱤ ᱠᱟᱱ ᱛᱟᱵᱚᱱᱟᱭ, ᱱᱩᱭ ᱫᱚ ᱢᱤᱫᱴᱮᱱ ᱢᱚᱛᱞᱚᱵ ᱞᱚᱠᱷᱱᱚᱣ ᱠᱷᱚᱱ ᱥᱚᱝᱥᱚᱫ ᱠᱚ ᱵᱮᱱᱟᱣ ᱞᱮᱫᱮᱭᱟ᱾ ᱩᱛᱛᱚᱨ ᱯᱨᱚᱫᱮᱥ ᱟᱨ ᱵᱷᱟᱨᱚᱛ ᱥᱚᱨᱠᱟᱨ ᱢᱚᱱᱛᱨᱟᱞᱚᱭ ᱮ ᱥᱟᱢᱵᱲᱟᱣ ᱮᱫᱟ᱾ ᱱᱩᱭ ᱦᱚᱸ ᱥᱤᱵᱩ ᱥᱚᱨᱮᱱᱟᱜ ᱵᱷᱚᱡᱽ ᱠᱨᱚᱢ ᱨᱮ ᱦᱮᱡ ᱞᱮᱱᱟ᱾ ᱦᱮᱢᱚᱱᱛ ᱥᱚᱨᱮᱱ, ᱠᱚᱞᱯᱚᱱᱟ ᱥᱚᱨᱮᱱ ᱟᱨ ᱥᱟᱶᱛᱮ ᱟᱡ ᱨᱮᱱ ᱯᱚᱨᱤᱵᱟᱨ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱥᱟᱶᱛᱮ ᱥᱟᱱᱟᱢ ᱦᱚᱲ ᱥᱟᱶ ᱮ ᱧᱟᱯᱟᱢ ᱞᱮᱱᱟ᱾ ᱫᱚᱥᱟᱨ, ᱨᱟᱡᱽᱱᱟᱛᱷ ᱥᱤᱝ, ᱡᱟᱦᱟᱸᱭ ᱫᱚ ᱵᱷᱟᱨᱚᱛ ᱫᱤᱥᱚᱢ ᱨᱮᱱ ᱢᱤᱫ ᱞᱮᱠᱟᱛᱮ ᱯᱮ ᱢᱮᱱ ᱫᱟᱲᱮᱭᱟᱜᱼᱟ ᱣᱟᱨᱤᱥᱴ ᱨᱟᱡᱽᱱᱮᱛᱟ᱾ ᱱᱩᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱮᱱ ᱞᱟᱹᱴᱩ ᱱᱮᱛᱟ ᱠᱟᱱᱟᱭ, ᱡᱟᱦᱟᱸᱭ ᱫᱚ ᱵᱷᱟᱨᱚᱛ ᱥᱚᱨᱠᱟᱨ ᱨᱮ ᱨᱟᱠᱪᱷᱟ ᱢᱚᱱᱛᱨᱤ ᱯᱚᱫᱽ ᱨᱮ ᱢᱮᱱᱟᱭ ᱛᱟᱵᱚᱱᱟ᱾ ᱟᱨ ᱱᱩᱭᱟᱜ ᱡᱚᱱᱚᱢ ᱫᱚ 10 ᱡᱩᱞᱟᱭ 1951 ᱪᱟᱹᱠᱤᱭᱟ ᱟᱛᱳ, ᱩᱛᱛᱚᱨ ᱯᱨᱚᱫᱮᱥ ᱠᱷᱚᱱᱮ ᱵᱤᱞᱚᱝ ᱫᱟ᱾ ᱟᱨ ᱱᱩᱭᱟᱜ ᱮᱡᱩᱠᱮᱥᱚᱱ ᱡᱩᱫᱤ ᱵᱚᱱ ᱧᱮᱞ ᱛᱟᱭᱟ, ᱛᱚ ᱱᱩᱭᱟᱜ ᱫᱚ ᱦᱩᱭᱩᱜ ᱠᱟᱱ ᱛᱟᱭᱟ ᱵᱷᱳᱣᱛᱤᱠ ᱵᱤᱜᱽᱜᱟᱱ, ᱯᱷᱤᱡᱤᱠᱥ ᱛᱮ MSc ᱠᱟᱫᱟᱭ᱾ ᱨᱟᱡᱽᱱᱤᱛᱤ ᱨᱮ ᱱᱩᱭ 1974 ᱤᱥᱣᱤ ᱨᱮ ᱡᱩᱲᱟᱹᱣ ᱞᱮᱱᱟ᱾ ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱱᱩᱭ 2000 ᱤᱥᱣᱤ ᱠᱷᱚᱱᱟᱜ 2002 ᱫᱷᱟᱹᱵᱤᱡ ᱮ ᱛᱟᱦᱮᱸ ᱞᱮᱱᱟ᱾ BJP ᱨᱮᱱ ᱨᱟᱥᱴᱨᱤᱭᱚ ᱚᱫᱷᱭᱚᱠᱥ 2014 ᱨᱮ ᱛᱟᱦᱮᱸ ᱞᱮᱱᱟ᱾ ᱵᱷᱟᱨᱚᱛ ᱨᱮ ᱜᱨᱤᱦᱚ ᱢᱚᱱᱛᱨᱤ ᱞᱮᱠᱟᱛᱮ 2014 ᱠᱷᱚᱱᱟᱜ 2019 ᱫᱷᱟᱹᱵᱤᱡ ᱮ ᱛᱟᱦᱮᱸ ᱞᱮᱱᱟ᱾ ᱟᱨ ᱱᱤᱛᱚᱜ ᱫᱚ ᱨᱟᱠᱪᱷᱟ ᱢᱚᱱᱛᱨᱤ ᱞᱮᱠᱟᱛᱮ ᱦᱚᱸ ᱵᱚᱱ ᱵᱟᱲᱟᱭᱮᱭᱟ, ᱡᱟᱦᱟᱸᱭ ᱫᱚ ᱨᱟᱡᱽᱱᱟᱛᱷ ᱥᱤᱝ᱾ ᱱᱩᱭ ᱦᱚᱸ ᱥᱤᱵᱩ ᱥᱚᱨᱮᱱᱟᱜ ᱥᱟᱛᱠᱨᱚᱢ ᱨᱮ ᱦᱮᱡ ᱞᱮᱱᱟᱭ᱾ ᱟᱨ ᱱᱩᱭ ᱦᱚᱸ ᱦᱮᱢᱚᱱᱛ ᱥᱚᱨᱮᱱ ᱨᱮᱱ ᱡᱟᱦᱟᱸ ᱛᱤᱱᱟᱹᱜ ᱯᱚᱨᱤᱵᱟᱨ ᱢᱮᱱᱟᱜ ᱠᱚᱣᱟ, ᱱᱩᱠᱩ ᱠᱚ ᱥᱟᱶᱛᱮ ᱧᱟᱯᱟᱢ ᱞᱮᱱᱟ᱾ ᱟᱨ ᱧᱟᱯᱟᱢ ᱠᱟᱛᱮ ᱚᱸᱰᱮ ᱥᱤᱵᱩ ᱥᱚᱨᱮᱱᱟᱜ ᱥᱨᱚᱫᱷᱟᱧᱡᱚᱞᱤ ᱚᱨᱯᱤᱛ ᱞᱮᱫᱟ᱾ ᱛᱮᱥᱟᱨ ᱵᱚᱱ ᱧᱮᱞᱮᱭᱟ ᱥᱚᱧᱡᱚᱭ ᱥᱮᱴᱷ, ᱡᱷᱟᱲᱠᱷᱚᱸᱰ ᱨᱮ ᱨᱟᱡᱽᱡᱚ ᱥᱚᱵᱷᱟ ᱥᱟᱝᱥᱚᱫ ᱞᱮᱠᱟᱛᱮ ᱢᱮᱱᱟᱭᱟ, ᱡᱟᱦᱟᱸ ᱫᱚ ᱱᱤᱛᱚᱜ ᱱᱩᱭ ᱨᱟᱠᱪᱷᱟ ᱢᱚᱱᱛᱨᱤ ᱞᱮᱠᱟᱛᱮ ᱦᱚᱸᱠᱚ ᱵᱟᱲᱟᱭᱮᱭᱟ᱾ ᱢᱮᱱᱠᱷᱟᱱ ᱨᱟᱠᱪᱷᱟ ᱢᱚᱱᱛᱨᱤ ᱫᱚ ᱥᱚᱧᱡᱚᱭ ᱥᱮᱴᱷ ᱫᱚᱭ ᱵᱟᱝ ᱠᱟᱱᱟ, ᱨᱟᱠᱪᱷᱟ ᱢᱚᱱᱛᱨᱤ ᱫᱚ ᱚᱡᱚᱭ ᱵᱷᱟᱴ ᱠᱟᱱᱟᱭ ᱟᱨ ᱥᱚᱧᱡᱚᱭ ᱥᱮᱴᱷ ᱫᱚ ᱥᱤᱨᱯ ᱢᱤᱫᱴᱮᱡ ᱥᱟᱝᱥᱚᱫ ᱠᱟᱱ ᱛᱟᱵᱚᱱᱟᱭ᱾ ᱱᱩᱭ ᱦᱚᱸ ᱥᱤᱵᱩ ᱥᱚᱨᱮᱱᱟᱜ ᱥᱨᱟᱫᱷ ᱨᱮ ᱥᱮᱴᱮᱨ ᱞᱮᱱᱟ᱾ खिलाफ जो हमेशा मुखर रहे, आज वही उनका जाना हम सब के लिए बहुत दुखदायी है। ᱛᱮᱥᱟᱨ, ᱨᱤᱣᱚᱱᱛ ᱨᱮᱰᱰᱤ, ᱢᱤᱫᱴᱮᱱ ᱵᱷᱟᱨᱚᱛᱤᱭᱚ ᱨᱟᱡᱽᱱᱮᱛᱟ ᱠᱟᱱᱟᱭ᱾ ᱵᱚᱨᱛᱚᱢᱟᱱ ᱨᱮ ᱱᱤᱛᱚᱜ ᱛᱮᱞᱮᱝᱜᱟᱱᱟ ᱨᱮᱱ ᱢᱩᱠᱷᱭᱚᱢᱚᱱᱛᱨᱤ ᱠᱟᱱᱟᱭ᱾ ᱱᱩᱭᱟᱜ ᱯᱩᱨᱟᱹ ᱧᱩᱛᱩᱢ ᱨᱤᱣᱚᱱᱛ ᱨᱮᱰᱰᱤ ᱫᱚ ᱵᱟᱝ ᱠᱟᱱ ᱛᱟᱭᱟ ᱟᱨ ᱱᱩᱭᱟᱜ ᱯᱩᱨᱟᱹ ᱧᱩᱛᱩᱢ ᱫᱚ ᱟᱱᱢᱩᱞᱟ ᱨᱤᱣᱚᱱᱛ ᱨᱮᱰᱰᱤ ᱠᱟᱱ ᱛᱟᱭᱟ᱾ 8 ᱱᱚᱵᱷᱮᱢᱵᱚᱨ 1969 ᱤᱥᱣᱤ ᱨᱮ ᱱᱩᱭᱟᱜ ᱡᱚᱱᱚᱢ ᱦᱩᱭ ᱠᱟᱱ ᱛᱟᱭᱟ ᱢᱮᱦᱵᱩᱵ ᱱᱚᱜᱚᱨ ᱡᱤᱞᱟ, ᱛᱮᱞᱮᱝᱜᱟᱱᱟ, ᱩᱛᱛᱚᱨ ᱯᱨᱚᱫᱮᱥ ᱨᱮ᱾ ᱟᱨ ᱱᱩᱭᱟᱜ ᱥᱤᱠᱪᱷᱟ ᱫᱚ ᱠᱟᱞᱟ ᱥᱱᱟᱛᱚᱠ BA college Hyderabad ᱠᱷᱚᱱᱟᱜ᱾ ᱨᱟᱡᱽᱱᱤᱛᱤ ᱨᱮ 2017 ᱨᱮ ᱦᱮᱡ ᱞᱮᱱᱟ᱾ ᱪᱳᱛᱷᱟ, ᱵᱟᱵᱟ ᱨᱟᱢᱫᱮᱵ, ᱵᱷᱟᱨᱚᱛ ᱨᱮᱱ ᱢᱚᱥᱦᱩᱨ ᱨᱟᱡᱽᱜᱩᱨᱩ ᱞᱮᱠᱟᱛᱮ ᱦᱚᱸ ᱯᱮ ᱵᱟᱲᱟᱭᱟ, ᱡᱟᱦᱟᱸᱭ ᱫᱚ ᱟᱭᱩᱨᱵᱮᱫᱤᱠ ᱡᱟᱹᱲᱤ ᱵᱩᱴᱤ ᱯᱨᱚᱪᱟᱨᱚᱠ ᱦᱚᱸ ᱠᱟᱱᱟᱭ ᱟᱨ ᱢᱤᱫᱴᱮᱱ ᱩᱫᱽᱫᱳᱜᱽᱯᱚᱛᱤ ᱦᱚᱸ ᱠᱟᱱᱟᱭ᱾ ᱱᱩᱭᱟᱜ ᱯᱚᱨᱤᱪᱚᱭ ᱫᱚ ᱯᱩᱨᱟᱹ ᱧᱩᱛᱩᱢ ᱦᱩᱭᱩᱜ ᱠᱟᱱ ᱛᱟᱭᱟ ᱨᱟᱢᱠᱨᱤᱥᱱᱚ ᱭᱟᱫᱚᱵ ᱟᱨ ᱱᱩᱭᱟᱜ ᱡᱚᱱᱚᱢ 25 ᱰᱤᱥᱮᱢᱵᱚᱨ 1965 ᱤᱥᱣᱤ ᱟᱞᱤᱜᱚᱲ, ᱩᱛᱛᱚᱨ ᱯᱨᱚᱫᱮᱥ ᱠᱷᱚᱱᱮ ᱵᱤᱞᱚᱝ ᱫᱟᱭ᱾ ᱦᱚᱨᱤᱭᱟᱱᱟ ᱨᱮᱭᱟᱜ ᱢᱚᱦᱮᱱᱫᱨᱚᱜᱚᱲ ᱥᱟᱶ ᱡᱩᱲᱟᱣᱟ ᱢᱮᱱᱟᱜᱼᱟ᱾ ᱟᱨ ᱱᱩᱭᱟᱜ ᱮᱡᱩᱠᱮᱥᱚᱱ ᱡᱩᱫᱤ ᱵᱚᱱ ᱧᱮᱞ ᱛᱟᱭᱟ ᱛᱚ ᱭᱳᱜᱽ ᱥᱤᱠᱪᱷᱟ ᱟᱨ ᱟᱭᱩᱨᱵᱮᱫᱤᱠ ᱨᱮᱭᱟᱜ ᱡᱟᱱᱠᱟᱨᱤ ᱮᱢᱟᱣᱟᱠᱚ ᱛᱟᱦᱮᱱᱟᱭ᱾ ᱟᱨ ᱱᱩᱭᱟᱜ ᱢᱤᱫᱴᱮᱡ ᱥᱚᱝᱥᱛᱷᱟ ᱦᱚᱸ ᱪᱟᱞᱟᱜ ᱠᱟᱱ ᱛᱟᱭᱟ, ᱡᱟᱦᱟᱸ ᱫᱚ ᱯᱚᱛᱚᱧᱡᱚᱞᱤ ᱭᱳᱜᱽᱯᱤᱴ ᱟᱨ ᱯᱚᱛᱚᱧᱡᱚᱞᱤ ᱟᱭᱩᱨᱵᱮᱫᱤᱠ ᱯᱨᱟᱭᱵᱷᱮᱴ ᱞᱤᱢᱤᱴᱮᱰ᱾ ᱵᱟᱵᱟ ᱨᱟᱢᱫᱮᱵ ᱟᱜ ᱢᱮᱱ ᱠᱟᱹᱢᱤ ᱭᱳᱜᱽ ᱭᱟᱱᱤ ᱠᱤ ᱭᱳᱜᱽᱯᱤᱴ ᱯᱩᱨᱟᱹ ᱵᱷᱟᱨᱚᱛ ᱫᱤᱥᱚᱢ ᱨᱮ ᱚᱲᱟᱜ ᱚᱲᱟᱜ ᱫᱷᱟᱹᱵᱤᱡ ᱮ ᱯᱚᱦᱚᱸᱪᱟᱣᱟ᱾ ᱟᱨ ᱯᱚᱛᱚᱧᱡᱚᱞᱤ ᱵᱨᱟᱱᱰ ᱦᱚᱸ ᱦᱟᱨ ᱚᱲᱟᱜ ᱨᱮ ᱡᱟᱦᱟᱸ ᱜᱷᱟᱨᱮᱞᱩ ᱥᱟᱢᱟᱱ ᱢᱮᱱᱟᱜᱼᱟ, ᱚᱱᱟ ᱠᱚᱦᱚᱸ ᱚᱲᱟᱜ ᱚᱲᱟᱜ ᱫᱷᱟᱹᱵᱤᱡ ᱪᱟᱞᱟᱜ ᱨᱮᱭᱟᱜ ᱩᱱᱤᱭᱟᱜ ᱥᱟᱯᱱᱟ ᱢᱮᱱᱟᱜ ᱛᱟᱭᱟ᱾ ᱨᱟᱡᱽᱱᱤᱛᱤ ᱥᱟᱶ ᱱᱩᱭ ᱡᱚᱲᱟᱣ ᱫᱚ ᱵᱟᱹᱱᱩᱭᱟ, ᱢᱮᱱᱠᱷᱟᱱ ᱨᱟᱡᱽᱱᱤᱛᱤ ᱵᱟᱵᱚᱫ ᱛᱮᱦᱚᱸ ᱟᱹᱰᱤ ᱡᱟᱹᱥᱛᱤ ᱠᱟᱛᱷᱟ ᱥᱮ ᱵᱤᱨᱳᱫᱷ ᱮ ᱨᱟᱠᱟᱵ ᱛᱟᱦᱮᱱᱟ, ᱡᱟᱦᱟᱸ ᱫᱚ ᱵᱷᱨᱚᱥᱴᱟᱪᱟᱨ ᱪᱮᱛᱟᱱ ᱨᱮ ᱟᱹᱰᱤ ᱡᱟᱹᱥᱛᱤ ᱟᱱᱫᱳᱞᱚᱱ ᱮ ᱨᱟᱠᱟᱵ ᱛᱟᱦᱮᱱᱟ᱾ ᱟᱨ ᱱᱩᱭ ᱫᱚ ᱡᱚᱭ ᱜᱩᱨᱩ ᱧᱩᱛᱩᱢ ᱛᱮᱦᱚᱸ ᱵᱚᱱ ᱵᱟᱲᱟᱭᱮᱭᱟ᱾ ᱯᱟᱸᱪᱣᱟ ᱨᱮ ᱚᱥᱣᱤᱱᱤ ᱠᱩᱢᱟᱨ ᱪᱚᱵᱵᱮ, ᱵᱷᱟᱨᱚᱛ ᱨᱮᱱ ᱢᱤᱫᱴᱮᱡ ᱣᱚᱨᱤᱥᱴᱷ ᱨᱟᱡᱽᱱᱮᱛᱟ ᱟᱨ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱮᱛᱟ ᱠᱟᱱᱟᱭ᱾ ᱱᱩᱭᱟᱜ ᱡᱚᱱᱚᱢ 2 ᱡᱟᱱᱩᱣᱟᱨᱤ 1953 ᱵᱚᱠᱥᱟᱨ ᱡᱤᱞᱟ, ᱵᱤᱦᱟᱨ ᱨᱮᱱ ᱡᱚᱱᱚᱢ ᱮ ᱦᱟᱛᱟᱣ ᱫᱟᱭ᱾ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱩᱭ ᱫᱚ ᱦᱚᱲ ᱠᱟᱱᱟᱭ᱾ 2014 ᱟᱨ 2019 ᱨᱮ ᱵᱚᱠᱥᱟᱨ ᱞᱳᱠᱥᱚᱵᱷᱟ ᱠᱷᱚᱱᱟᱜ ᱥᱟᱝᱥᱚᱫ ᱮ ᱵᱮᱱᱟᱣ ᱞᱮᱱᱟ᱾ 2017 ᱠᱷᱚᱱᱟᱜ 2019 ᱥᱣᱟᱥᱛᱷ ᱢᱚᱱᱛᱨᱤ, ᱯᱚᱨᱤᱵᱟᱨ ᱠᱟᱞᱭᱟᱱ ᱢᱚᱱᱛᱨᱤ ᱟᱨ ᱡᱚᱞᱣᱟᱭᱩ ᱨᱟᱡᱽ ᱢᱚᱱᱛᱨᱤ ᱠᱚ ᱵᱮᱱᱟᱣ ᱞᱮᱫᱮᱭᱟ᱾ ᱱᱩᱭ ᱫᱚ ᱚᱴᱚᱞ ᱵᱤᱦᱟᱨᱤ ᱵᱟᱡᱽᱯᱮᱭᱤ ᱟᱨ ᱱᱚᱨᱮᱱᱫᱨᱚ ᱢᱳᱫᱤ ᱵᱟᱱᱟ ᱦᱚᱲ ᱴᱷᱮᱱ ᱥᱚᱠᱨᱤᱭᱚ ᱵᱷᱩᱢᱤᱠᱟ, ᱭᱟᱱᱤ ᱠᱤ ᱩᱱᱠᱤᱱ ᱴᱷᱮᱱ ᱜᱚᱲᱚ ᱥᱚᱯᱚᱦᱚᱫ ᱨᱮ ᱢᱮᱱᱟᱭᱟ᱾ ᱪᱷᱟᱴᱟ ᱨᱮ ᱟᱨ ᱠᱮ ᱟᱱᱚᱱᱫ, ᱨᱟᱠᱮᱥ ᱠᱩᱢᱟᱨ ᱟᱱᱚᱱᱫ ᱥᱩᱯᱨᱤᱢ ᱠᱳᱨᱴ ᱟᱨ ᱫᱤᱞᱞᱤ ᱦᱟᱭ ᱠᱳᱨᱴ ᱨᱮᱱ ᱵᱚᱨᱤᱥᱴᱷ ᱚᱫᱷᱤᱵᱮᱠᱛᱟ ᱠᱟᱱᱟᱭ, ᱡᱟᱦᱟᱸᱭ ᱫᱚ ᱥᱤᱱᱤᱭᱚᱨ ᱮᱰᱵᱷᱳᱠᱮᱴ ᱦᱚᱸ ᱯᱮ ᱢᱮᱱ ᱫᱟᱲᱮᱭᱟᱜᱼᱟ᱾ ᱨᱟᱡᱽᱱᱤᱛᱤ ᱨᱮ ᱯᱟᱹᱦᱤᱞ ᱥᱟᱝᱥᱚᱫ ᱡᱷᱟᱲᱠᱷᱚᱸᱰ ᱠᱷᱚᱱᱮ ᱵᱮᱱᱟᱣ ᱞᱮᱱᱟ᱾ ᱱᱩᱭ ᱫᱚ ᱡᱷᱟᱲᱠᱷᱚᱸᱰ ᱢᱩᱠᱛᱤ ᱢᱳᱨᱪᱟ ᱟᱨ ᱵᱟᱫ ᱨᱮ ᱮᱴᱟᱜ ᱯᱟᱨᱴᱤ ᱥᱮᱫ ᱮ ᱪᱟᱞᱟᱣ ᱞᱮᱱᱟ, ᱡᱮᱮᱢᱮᱢ ᱨᱮᱭᱟᱜ ᱨᱟᱡᱽᱱᱤᱛᱤ ᱵᱟᱹᱜᱤ ᱠᱟᱛᱮ ᱫᱚ᱾ ᱫᱤᱞᱞᱤ ᱨᱮ ᱦᱟᱭ ᱠᱳᱨᱴ ᱨᱮ 1990 ᱤᱥᱣᱤ ᱨᱮ ᱟᱹᱰᱤ ᱯᱨᱚᱪᱚᱞᱤᱛ ᱛᱟᱦᱮᱸ ᱠᱟᱱᱟ, ᱡᱟᱦᱟᱸ ᱫᱚ BMW ᱠᱟᱨ ᱫᱩᱨᱜᱷᱚᱴᱚᱱᱟ ᱨᱮ ᱱᱩᱭ ᱜᱟᱣᱟ ᱥᱟᱶ ᱪᱷᱮᱲᱪᱷᱟᱲ ᱦᱩᱭ ᱞᱮᱱ ᱠᱷᱟᱹᱛᱤᱨ ᱛᱮ ᱱᱩᱭᱟᱜ ᱟᱹᱰᱤ ᱢᱟᱨᱟᱝ ᱫᱩᱥᱤ ᱦᱩᱭᱮᱱ ᱛᱟᱭᱟ ᱟᱨ ᱚᱱᱟ ᱠᱷᱚᱡ ᱜᱮ ᱱᱩᱭᱟᱜ ᱤᱢᱮᱡᱽ ᱫᱚ ᱵᱟᱹᱲᱤᱡ ᱮᱱ ᱛᱟᱭᱟ᱾ ᱚᱱᱟ ᱛᱟᱭᱚᱢ ᱠᱷᱚᱱ ᱜᱮ ᱱᱩᱭᱟᱜ ᱪᱷᱚᱵᱤ ᱫᱚ ᱟᱠᱥᱚᱨ ᱵᱮᱠᱟᱨ ᱮᱱ ᱛᱟᱭᱟ ᱥᱮ ᱯᱟᱲᱟᱣ ᱮᱱ ᱛᱟᱭᱟ᱾ ᱨᱟᱡᱽᱱᱤᱛᱤ ᱟᱨ ᱵᱟᱠᱟᱞᱚᱛ ᱨᱮ ᱟᱹᱰᱤ ᱫᱤᱱ ᱮ ᱵᱤᱛᱟᱹᱣ ᱞᱮᱫᱟ᱾ ᱥᱟᱛᱣᱟᱱ ᱨᱮ ᱥᱚᱱᱛᱳᱥ ᱠᱩᱢᱟᱨ ᱜᱟᱝᱣᱟᱨ, ᱵᱷᱟᱨᱚᱛ ᱨᱮᱱ ᱢᱤᱫᱴᱮᱱ ᱵᱚᱨᱤᱥᱴᱷ ᱱᱮᱛᱟ, ᱨᱟᱡᱽᱱᱮᱛᱟ, ᱡᱟᱦᱟᱸᱭ ᱫᱚ ᱥᱚᱱᱛᱳᱥ ᱠᱩᱢᱟᱨ ᱜᱟᱝᱣᱟᱨ, ᱟᱨ ᱱᱩᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱮᱛᱟ ᱠᱟᱱᱟᱭ᱾ ᱡᱚᱱᱚᱢ 1 ᱱᱚᱵᱷᱮᱢᱵᱚᱨ 1948 ᱤᱥᱣᱤ ᱵᱮᱨᱞᱤ, ᱩᱛᱛᱚᱨ ᱯᱨᱚᱫᱮᱥ ᱨᱮ ᱡᱚᱱᱚᱢ ᱮ ᱦᱟᱛᱟᱣ ᱞᱮᱫᱟ ᱟᱨ ᱱᱩᱭᱟᱜ ᱥᱤᱠᱪᱷᱟ ᱫᱚ ᱵᱤ.ᱠᱚᱢ ᱟᱨ ᱮᱞ.ᱮᱞ.ᱵᱤ ᱠᱟᱫᱟᱭ᱾ ᱵᱮᱨᱞᱤ ᱞᱳᱠᱥᱚᱵᱷᱟ ᱠᱷᱚᱱ ᱱᱩᱭ ᱱᱚ ᱫᱚᱢ ᱥᱟᱝᱥᱚᱫ ᱮ ᱵᱮᱱᱟᱣ ᱟᱠᱟᱱᱟ᱾ 2014 ᱠᱷᱚᱱ 2017 ᱵᱤᱛᱛ ᱢᱚᱱᱛᱨᱤ ᱵᱮᱱᱟᱣ ᱞᱮᱱᱟ᱾ 2017 ᱠᱷᱚᱱᱟᱜ 2021 ᱨᱮ ᱥᱨᱚᱢ ᱨᱳᱡᱽᱜᱟᱨ ᱢᱚᱱᱛᱨᱤ᱾ ᱵᱚᱨᱛᱚᱢᱟᱱ ᱨᱮ ᱱᱤᱛᱚᱜ ᱢᱮᱱᱟᱭ ᱛᱟᱵᱚᱱᱟ ᱡᱷᱟᱲᱠᱷᱚᱸᱰ ᱨᱮ ᱨᱟᱡᱽᱡᱚᱯᱟᱞ, ᱡᱟᱦᱟᱸᱭ ᱫᱚ ᱥᱚᱱᱛᱳᱥ ᱠᱩᱢᱟᱨ ᱜᱟᱝᱣᱟᱨ ᱠᱟᱱᱟᱭ᱾ ᱟᱴᱷᱣᱟ ᱨᱮ ᱨᱟᱫᱷᱟ ᱠᱨᱤᱥᱱᱚᱱ ᱠᱤᱥᱳᱨ, ᱡᱷᱟᱲᱠᱷᱚᱸᱰ ᱨᱮᱱ ᱚᱱᱩᱵᱷᱚᱵᱤ ᱨᱟᱡᱽᱱᱮᱛᱟ ᱟᱨ ᱵᱚᱨᱛᱚᱢᱟᱱ ᱠᱮᱵᱤᱱᱮᱴ ᱢᱚᱱᱛᱨᱤ ᱠᱟᱱ ᱛᱟᱵᱚᱱᱟᱭ᱾ ᱱᱩᱭ ᱫᱚ ᱪᱷᱟᱛᱟᱨᱯᱩᱨ ᱵᱤᱫᱷᱟᱱ ᱥᱚᱵᱷᱟ ᱠᱷᱚᱱᱟᱜ ᱱᱮᱥᱱᱟᱞ ᱠᱚᱝᱜᱨᱮᱥ ᱯᱟᱨᱴᱤ ᱠᱷᱚᱱᱟᱜ ᱮ ᱡᱤᱛᱟᱹᱣ ᱞᱮᱱᱟ ᱟᱨ ᱵᱤᱫᱷᱟᱭᱚᱠ ᱮ ᱵᱮᱱᱟᱣ ᱞᱮᱱᱟ᱾ 2014 ᱠᱷᱚᱱ 2024-25 ᱨᱮ ᱡᱟᱦᱟᱸ ᱵᱤᱫᱷᱟᱱ ᱥᱚᱵᱷᱟ ᱪᱩᱱᱟᱣ ᱦᱩᱭ ᱞᱮᱱᱟ, ᱚᱱᱟ ᱨᱮᱦᱚᱸᱭ ᱡᱤᱛᱟᱹᱣ ᱟᱠᱟᱱᱟ᱾ ᱱᱩᱭ ᱫᱚ ᱵᱤᱛᱛ ᱢᱚᱱᱛᱨᱤ, ᱡᱟᱦᱟᱸᱭ ᱫᱚ ᱨᱟᱫᱷᱟ ᱠᱨᱤᱥᱱᱚᱱ ᱠᱤᱥᱳᱨ ᱵᱤᱛᱛ ᱢᱚᱱᱛᱨᱤ ᱠᱟᱱ ᱛᱟᱵᱚᱱᱟᱭ, ᱥᱮ ᱯᱮ ᱢᱮᱱ ᱫᱟᱲᱮᱭᱟᱜᱼᱟ ᱵᱤᱠᱟᱥ ᱵᱟᱱᱤᱡᱽ ᱢᱚᱱᱛᱨᱤ ᱦᱚᱸ ᱠᱟᱱ ᱛᱟᱵᱚᱱᱟᱭ᱾ ᱡᱟᱦᱟᱸ ᱫᱚᱯᱮ ᱢᱮᱱ ᱫᱟᱲᱮᱭᱟᱜᱼᱟ ᱨᱟᱫᱷᱟ ᱠᱨᱤᱥᱱᱚ ᱠᱤᱥᱳᱨ ᱵᱤᱛᱛ ᱢᱚᱱᱛᱨᱤ ᱦᱚᱸ ᱠᱟᱱ ᱛᱟᱵᱚᱱᱟᱭ, ᱥᱮ ᱵᱤᱠᱟᱥ ᱵᱟᱱᱤᱡᱽ ᱢᱚᱱᱛᱨᱤ ᱦᱚᱸ ᱠᱟᱱ ᱛᱟᱵᱚᱱᱟᱭ᱾ ᱛᱚ ᱜᱟᱛᱮ ᱯᱮ ᱧᱮᱞ ᱠᱮᱫ ᱛᱟᱵᱚᱱᱟ ᱱᱚᱜᱼᱚᱭ ᱟᱹᱰᱤ ᱞᱟᱹᱴᱩ ᱞᱟᱹᱴᱩ ᱡᱟᱦᱟᱸ ᱫᱚ ᱱᱮᱛᱟ ᱨᱟᱡᱽᱱᱮᱛᱟ ᱠᱚ ᱱᱚᱰᱮ ᱟᱵᱚ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱡᱮᱞᱟ, ᱡᱟᱦᱟᱸ ᱫᱚ ᱱᱮᱢᱨᱟ ᱟᱛᱳ ᱨᱮ ᱥᱤᱵᱩ ᱥᱚᱨᱮᱱᱟᱜ ᱡᱟᱦᱟᱸ ᱵᱩᱠᱟᱹ ᱛᱚᱯᱟ ᱠᱟᱱ ᱛᱟᱭᱟ, ᱱᱚᱰᱮ ᱥᱟᱱᱟᱢ ᱦᱚᱲ ᱥᱤᱵᱩ ᱥᱚᱨᱮᱱᱟᱜ ᱥᱨᱟᱫᱷᱟᱧᱡᱚᱞᱤ ᱞᱟᱹᱜᱤᱫ ᱠᱚ ᱞᱟᱹᱴᱩ ᱞᱟᱹᱴᱩ ᱱᱮᱛᱟ ᱠᱚ ᱦᱮᱡ ᱞᱮᱱᱟ᱾ ᱛᱚ ᱱᱤᱭᱟᱹ ᱫᱚ ᱯᱩᱨᱟᱹ ᱵᱷᱟᱨᱚᱛ ᱫᱤᱥᱚᱢ ᱨᱮᱱ ᱠᱚ ᱵᱟᱲᱟᱭᱟ ᱡᱮ ᱱᱮᱢᱨᱟ ᱨᱮ ᱡᱟᱦᱟᱸ ᱫᱚ ᱥᱤᱵᱩ ᱥᱚᱨᱮᱱ, ᱫᱤᱥᱚᱢ ᱜᱩᱨᱩ ᱥᱤᱵᱩ ᱥᱚᱨᱮᱱ ᱢᱮᱱᱟᱭ ᱛᱟᱵᱚᱱᱟ, ᱱᱩᱭ ᱫᱚ ᱟᱵᱚ ᱡᱷᱟᱲᱠᱷᱚᱸᱰ ᱫᱤᱥᱚᱢ ᱡᱚᱞ ᱡᱚᱝᱜᱚᱞ ᱡᱚᱢᱤᱱ ᱠᱷᱚᱡ ᱡᱟᱦᱟᱸ ᱫᱚ ᱯᱟᱹᱦᱤᱞ ᱟᱵᱚ ᱵᱟᱦᱨᱮ ᱦᱚᱲ ᱡᱟᱦᱟᱸ ᱠᱚ ᱠᱚᱪᱞᱚᱱᱮᱫ ᱵᱚᱱ ᱛᱟᱦᱮᱱᱟ, ᱚᱱᱟ ᱠᱷᱚᱡ ᱩᱱᱤ ᱵᱟᱧᱪᱟᱣ ᱟᱠᱟᱫ ᱵᱚᱱᱟ ᱥᱮ ᱡᱷᱟᱲᱠᱷᱚᱸᱰ ᱫᱤᱥᱚᱢ ᱵᱚᱫᱚᱞ ᱠᱮᱫ ᱛᱟᱵᱚᱱᱟᱭ, ᱡᱟᱦᱟᱸ ᱫᱚ 15 ᱱᱚᱵᱷᱮᱢᱵᱚᱨ ᱤᱥᱣᱤ ᱨᱮ ᱥᱛᱷᱟᱯᱚᱱᱟ ᱦᱩᱭ ᱞᱮᱱᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱚ ᱨᱮᱭᱟᱜ ᱜᱮ ᱡᱟᱱᱠᱟᱨᱤ ᱛᱟᱦᱮᱸ ᱠᱟᱱ ᱛᱟᱵᱚᱱᱟ᱾ ᱟᱨ ᱡᱟᱦᱟᱸᱭ ᱠᱚᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱡᱚᱦᱟᱨ᱾